ᱯᱩᱭᱞᱩ ᱨᱮ ᱥᱟᱱᱟᱢ ᱠᱚᱜᱮ ᱜᱚᱰ ᱡᱚᱦᱟᱨ᱾ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱ ᱛᱟᱵᱚᱣᱟ᱾ ᱛᱚᱵᱮ ᱵᱷᱤᱰᱤᱭᱳ ᱮᱛᱚᱦᱚᱵ ᱢᱟᱲᱟᱝ ᱨᱮ ᱥᱟᱱᱟᱢ ᱠᱚᱴᱷᱮᱱ ᱢᱤᱫᱴᱟᱝ ᱱᱮᱦᱚᱨ, ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱪᱤᱱᱦᱟᱹ ᱡᱚᱴᱮᱫ ᱛᱚᱨᱟᱭ ᱛᱟᱵᱚ ᱯᱮ᱾ ᱤᱱᱟᱹ ᱠᱷᱟᱱ ᱱᱚᱣᱟ ᱪᱮᱱᱮᱞ ᱨᱮ ᱡᱟᱦᱟᱸ ᱜᱮ ᱵᱷᱤᱰᱤᱭᱳᱧ ᱟᱯᱞᱳᱰᱟ, ᱚᱱᱟ ᱫᱚ ᱟᱯᱮ ᱴᱷᱮᱱ ᱢᱟᱲᱟᱝ ᱥᱮᱴᱮᱨᱚᱜᱼᱟ᱾ ᱛᱚᱵᱮ ᱛᱮᱦᱮᱧ ᱫᱚ ᱥᱟᱱᱛᱟᱲᱤ ᱟᱲᱟᱝ ᱛᱮ ᱟᱲᱟᱝᱚᱜ ᱠᱟᱱ ᱱᱚᱢᱵᱚᱨ 0 ᱠᱷᱚᱱ 9 ᱫᱷᱟᱹᱵᱤᱡ ᱱᱚᱢᱵᱚᱨ ᱤᱫᱤ ᱠᱟᱛᱮ ᱪᱤᱛᱟᱹᱨ ᱵᱚᱱ ᱵᱮᱱᱟᱣᱟ ᱟᱹᱰᱤ ᱟᱞᱜᱟ ᱛᱮ᱾ ᱚᱱᱠᱟ ᱜᱮ ᱚᱞ ᱪᱤᱠᱤ ᱨᱮᱱᱟᱜ 30 ᱪᱤᱠᱤ ᱠᱷᱚᱱ ᱦᱚᱸ ᱱᱟᱱᱟ ᱦᱩᱱᱟᱹᱨ ᱪᱤᱛᱟᱹᱨ ᱵᱚᱱ ᱵᱮᱱᱟᱣ ᱫᱟᱲᱮᱭᱟᱜᱼᱟ᱾ ᱛᱚᱵᱮ ᱱᱚᱣᱟ ᱪᱮᱱᱮᱞ ᱨᱮ ᱡᱟᱦᱟᱸ ᱜᱮ ᱪᱤᱛᱟᱹᱨ ᱵᱮᱱᱟᱣ ᱵᱷᱤᱰᱤᱭᱳ ᱟᱯᱞᱳᱰ ᱟᱠᱟᱱ ᱫᱚ, ᱚᱱᱟ ᱫᱚ PM art Santali ᱚᱞ ᱠᱟᱛᱮ ᱯᱮ ᱥᱟᱨᱪ ᱞᱮᱠᱷᱟᱱ ᱯᱮ ᱧᱟᱢ ᱫᱟᱲᱮᱭᱟᱜ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱨᱮ 0, ᱱᱚᱣᱟ 0 ᱤᱫᱤ ᱠᱟᱛᱮ ᱛᱮᱦᱮᱧ ᱱᱚᱝᱠᱟᱱ ᱪᱤᱛᱟᱹᱨ ᱵᱚ ᱵᱮᱱᱟᱣᱟ, ᱡᱟᱦᱟᱸ ᱪᱤᱛᱟᱹᱨ ᱫᱚ ᱧᱮᱞ ᱡᱚᱝ ᱞᱮᱠᱟᱱ ᱪᱤᱛᱟᱹᱨ ᱦᱩᱭ ᱠᱚᱜᱼᱟ᱾ ᱟᱨ ᱚᱱᱟ ᱫᱚ 0 ᱠᱷᱚᱱ ᱫᱚ ᱦᱟᱸᱜ ᱵᱚ ᱵᱮᱱᱟᱣᱮᱫᱼᱟ ᱥᱟᱹᱜᱩᱱ ᱥᱩᱯᱟᱹᱲᱤ᱾ ᱱᱚᱜᱼᱚᱭ ᱧᱮᱞ ᱛᱟᱵᱚ ᱯᱮ, 0 ᱱᱚᱢᱵᱚᱨ ᱠᱷᱚᱱ ᱜᱮ ᱵᱚ ᱵᱮᱱᱟᱣ ᱠᱮᱜᱼᱟ ᱥᱟᱹᱜᱩᱱ ᱥᱩᱯᱟᱹᱲᱤ᱾ ᱱᱤᱭᱟᱹ ᱛᱟᱭᱚᱢ ᱫᱚ ᱥᱟᱱᱛᱟᱲᱤ ᱟᱲᱟᱝ ᱛᱮ ᱟᱲᱟᱝᱚᱜ ᱠᱟᱱ 1 ᱱᱚᱢᱵᱚᱨ, ᱱᱚᱣᱟ 1 ᱱᱚᱢᱵᱚᱨ ᱠᱷᱚᱱ ᱫᱚ ᱢᱤᱫᱴᱟᱹᱝ ᱜᱮᱰᱮ ᱵᱚ ᱵᱮᱱᱟᱣᱮᱭᱟ᱾ ᱜᱮᱰᱮ ᱦᱚᱸᱵᱚ ᱵᱮᱱᱟᱣ ᱠᱮᱫᱮ ᱜᱮᱭᱟ᱾ ᱱᱤᱛᱚᱜ ᱫᱚ ᱥᱟᱱᱛᱟᱲᱤ ᱟᱲᱟᱝ ᱠᱷᱚᱱ ᱟᱲᱟᱝᱚᱜ ᱠᱟᱱ 2 ᱱᱚᱢᱵᱚᱨ᱾ 2 ᱱᱚᱢᱵᱚᱨ ᱨᱮᱫᱚ ᱢᱤᱫᱴᱟᱹᱝ ᱦᱟᱹᱠᱩ ᱵᱚ ᱵᱮᱱᱟᱣᱮᱭᱟ᱾ ᱟᱯᱮ ᱥᱮᱫ ᱦᱟᱹᱠᱩ ᱯᱮ ᱡᱚᱢ ᱠᱚᱣᱟ ᱥᱮ ᱵᱟᱝᱟ, ᱚᱱᱟ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱱᱩᱜᱼᱩᱭ ᱛᱟᱨᱟ ᱧᱮᱞᱮ ᱯᱮ, 2 ᱱᱚᱢᱵᱚᱨ ᱠᱷᱚᱱ ᱛᱤᱱᱟᱹᱜ ᱟᱞᱜᱟᱛᱮ ᱢᱤᱫᱴᱟᱝ ᱦᱟᱹᱠᱩ ᱵᱚ ᱵᱮᱱᱟᱣ ᱠᱮᱫᱮᱭᱟ᱾ 2 ᱱᱚᱢᱵᱚᱨ ᱛᱟᱭᱚᱢ ᱛᱮ ᱦᱤᱡᱩᱜ ᱠᱟᱱᱟᱭ 3 ᱱᱚᱢᱵᱚᱨ᱾ ᱱᱩᱭ 3 ᱱᱚᱢᱵᱚᱨ ᱨᱮ ᱛᱮᱦᱮᱧ ᱢᱤᱫᱴᱟᱝ ᱥᱤᱢ ᱥᱟᱺᱰᱤ ᱵᱚ ᱵᱮᱱᱟᱣᱮᱭᱟ᱾ 3 ᱱᱚᱢᱵᱚᱨ ᱠᱷᱚᱱ ᱫᱚ ᱥᱤᱢ ᱥᱟᱺᱰᱤ ᱵᱚ ᱵᱮᱱᱟᱣᱮᱭᱟ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚ ᱜᱮᱭᱟ, ᱵᱟᱹᱭ ᱵᱟᱹᱭ ᱛᱮ ᱥᱤᱢ ᱥᱟᱺᱰᱤ ᱦᱟᱸᱜ ᱮ ᱵᱮᱱᱟᱣ ᱤᱫᱤᱜ ᱠᱟᱱᱟ᱾ ᱟᱹᱰᱤ ᱟᱞᱜᱟᱛᱮ ᱟᱯᱮ ᱠᱚᱦᱚᱸ ᱱᱚᱣᱟ ᱥᱟᱱᱛᱟᱲᱤ 1, 2, 3, 4 ᱱᱚᱝᱠᱟ ᱱᱚᱣᱟ ᱥᱚᱝᱠᱷᱭᱟ ᱪᱮᱫ ᱛᱟᱵᱚ ᱯᱮ, ᱟᱨ ᱟᱯᱮ ᱠᱚᱦᱚᱸ ᱪᱤᱛᱟᱹᱨ ᱱᱚᱝᱠᱟ ᱜᱮ ᱟᱹᱰᱤ ᱟᱞᱜᱟᱛᱮ ᱵᱮᱱᱟᱣ ᱠᱚ ᱛᱟᱵᱚ ᱯᱮ᱾ ᱱᱩᱭ ᱫᱚ 3 ᱱᱚᱢᱵᱚᱨ ᱠᱷᱚᱱ ᱵᱚ ᱵᱮᱱᱟᱣ ᱠᱮᱫᱮᱭᱟ ᱢᱤᱫᱴᱟᱝ ᱥᱤᱢ ᱥᱟᱺᱰᱤ᱾ ᱱᱤᱭᱟᱹ 3 ᱱᱚᱢᱵᱚᱨ ᱛᱟᱭᱚᱢ ᱨᱮᱫᱚ ᱥᱮᱴᱮᱨᱚᱜ ᱠᱟᱱᱟ 4 ᱱᱚᱢᱵᱚᱨ᱾ ᱱᱚᱣᱟ 4 ᱱᱚᱢᱵᱚᱨ ᱠᱷᱚᱱ ᱛᱮᱦᱮᱧ ᱫᱚ ᱱᱚᱝᱠᱟᱱ ᱪᱤᱛᱟᱹᱨ ᱢᱤᱫᱴᱟᱝ ᱵᱚ ᱵᱮᱱᱟᱣᱟ, ᱡᱟᱦᱟᱸ ᱫᱚ ᱥᱚᱦᱨᱟᱭ ᱠᱚᱨᱮ ᱟᱹᱰᱤ ᱡᱳᱨ ᱟᱵᱚ ᱫᱚᱵᱚ ᱞᱟᱹᱠᱛᱤᱭᱟᱜᱼᱟ᱾ ᱱᱚᱣᱟ ᱪᱤᱛᱟᱹᱨ ᱫᱚ ᱴᱷᱤᱠ 4 ᱱᱚᱢᱵᱚᱨ ᱠᱷᱚᱱ ᱵᱚ ᱵᱮᱱᱟᱣᱮᱫᱼᱟ᱾ ᱱᱚᱜᱼᱚᱭ ᱯᱮ ᱧᱮᱞᱮᱫ ᱛᱟᱵᱚᱣᱟ, ᱱᱚᱣᱟ ᱫᱚ 4 ᱱᱚᱢᱵᱚᱨ ᱠᱷᱚᱱ ᱱᱚᱣᱟ ᱪᱤᱛᱟᱹᱨ ᱫᱚ ᱵᱮᱱᱟᱣ ᱮᱱᱟ᱾ ᱱᱤᱛᱚᱜ 5 ᱱᱚᱢᱵᱚᱨ, 5 ᱱᱚᱢᱵᱚᱨ ᱨᱮᱫᱚ ᱱᱚᱝᱠᱟᱱ ᱪᱤᱛᱟᱹᱨ ᱵᱚ ᱵᱮᱱᱟᱣᱟ, ᱧᱮᱞ ᱡᱚᱝ ᱛᱮ ᱟᱹᱰᱤ ᱵᱷᱚᱲᱚᱠ ᱟᱨ ᱟᱹᱰᱤ ᱟᱞᱜᱟ ᱛᱮ, ᱚᱠᱟ ᱵᱟᱢ ᱪᱤᱱᱛᱟᱹ ᱠᱟᱜᱼᱟ, ᱚᱱᱟ ᱱᱚᱣᱟ 5 ᱱᱚᱢᱵᱚᱨ ᱠᱷᱚᱱ ᱵᱮᱱᱟᱜᱼᱟ᱾ ᱱᱚᱜᱼᱚᱭ ᱧᱮᱞ ᱛᱟᱵᱚ ᱯᱮ, ᱟᱹᱰᱤ ᱟᱞᱜᱟ ᱛᱮ, ᱪᱮᱫ ᱦᱚᱸ ᱠᱚᱴᱷᱤᱱ ᱡᱤᱱᱤᱥ ᱫᱚ ᱵᱟᱝ ᱠᱟᱱᱟ᱾ ᱟᱯᱮ ᱦᱚᱸ ᱧᱮᱞ ᱛᱟᱵᱚ ᱯᱮ, ᱪᱮᱫ ᱛᱟᱵᱚ ᱯᱮ, ᱟᱨ ᱟᱯᱮ ᱦᱚᱸ ᱵᱷᱤᱛ ᱠᱟᱸᱛ ᱠᱚᱨᱮ ᱱᱚᱝᱠᱟ ᱜᱮ ᱪᱤᱛᱟᱹᱨ ᱟᱞᱜᱟ ᱛᱮ ᱵᱮᱱᱟᱣ ᱛᱟᱵᱚ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱟᱞᱜᱟ ᱛᱮ ᱱᱚᱣᱟ ᱫᱚ ᱥᱟᱱᱛᱟᱲᱤ ᱟᱲᱟᱝ ᱨᱮᱭᱟᱜ 5 ᱱᱚᱢᱵᱚᱨ ᱠᱷᱚᱱ᱾ ᱱᱤᱛᱚᱜ ᱫᱚ 6 ᱱᱚᱢᱵᱚᱨ᱾ 6 ᱱᱚᱢᱵᱚᱨ ᱨᱮᱫᱚ ᱢᱤᱫᱴᱟᱝ ᱪᱮᱬᱮ ᱵᱚ ᱵᱮᱱᱟᱣᱮᱭᱟ ᱟᱨ ᱵᱟᱝ ᱵᱟ ᱪᱮᱬᱮ ᱵᱚ ᱛᱮᱭᱟᱨᱮᱭᱟ᱾ ᱱᱩᱜᱼᱩᱭ ᱯᱮ ᱧᱮᱞ ᱫᱟᱲᱮᱭᱟᱭ ᱠᱟᱱ ᱜᱮᱭᱟ, ᱛᱤᱱᱟᱹᱜ ᱟᱞᱜᱟᱛᱮ ᱢᱤᱫᱴᱟᱝ 6 ᱱᱚᱢᱵᱚᱨ ᱠᱷᱚᱱ ᱪᱮᱬᱮ ᱵᱚ ᱵᱮᱱᱟᱣ ᱠᱮᱫᱮ ᱜᱮᱭᱟ᱾ ᱱᱩᱜᱼᱩᱭ ᱵᱚ ᱵᱮᱱᱟᱣ ᱦᱩᱭ ᱩᱛᱟᱹᱨ ᱠᱮᱫᱮᱭᱟ᱾ 6 ᱱᱚᱢᱵᱚᱨ ᱛᱟᱭᱚᱢ ᱛᱮᱫᱚ ᱥᱮᱴᱮᱨᱚᱜ ᱠᱟᱱᱟ 7 ᱱᱚᱢᱵᱚᱨ᱾ ᱱᱚᱣᱟ 7 ᱱᱚᱢᱵᱚᱨ ᱨᱮᱫᱚ ᱱᱚᱝᱠᱟᱱᱤᱡ ᱢᱤᱫᱴᱟᱝ ᱵᱚ ᱵᱮᱱᱟᱣᱮᱭᱟ, ᱡᱟᱦᱟᱸᱭ ᱫᱚ ᱧᱮᱞ ᱡᱚᱝ ᱛᱮᱦᱚᱸ ᱟᱹᱰᱤ ᱵᱷᱚᱲᱚᱠᱟᱭ ᱟᱨ ᱱᱩᱭ ᱫᱚ ᱟᱹᱰᱤ ᱪᱮᱦᱨᱟᱭ ᱧᱮᱞᱚᱜᱼᱟ᱾ ᱛᱚᱵᱮ ᱱᱩᱭᱟᱜ ᱧᱩᱛᱩᱢ ᱡᱩᱫᱤ ᱟᱯᱮ ᱯᱮ ᱵᱟᱰᱟᱭ ᱛᱟᱵᱚᱣᱟ, ᱛᱚᱵᱮ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚ ᱯᱮ ᱟᱨ ᱟᱯᱮ ᱠᱚᱦᱚᱸ ᱵᱮᱱᱟᱣ ᱠᱚ ᱛᱟᱵᱚ ᱯᱮ ᱱᱟᱯᱟᱭ ᱱᱟᱯᱟᱭ᱾ ᱤᱧ ᱡᱟᱦᱟᱸᱧ ᱵᱮᱱᱟᱣᱮᱫ ᱠᱚᱣᱟ, ᱚᱱᱟ ᱠᱷᱚᱱ ᱟᱨᱦᱚᱸ ᱵᱷᱟᱹᱜᱤ ᱧᱚᱜ ᱵᱮᱱᱟᱣ ᱠᱚ ᱛᱟᱵᱚᱱ ᱯᱮ᱾ ᱱᱩᱭ ᱫᱚ 7 ᱱᱚᱢᱵᱚᱨ ᱠᱷᱚᱱ ᱦᱟᱸᱜ ᱵᱚ ᱵᱮᱱᱟᱣ ᱠᱮᱫᱮᱭᱟ᱾ ᱱᱤᱛᱚᱜ ᱫᱚ 7 ᱱᱚᱢᱵᱚᱨ ᱠᱷᱚᱱ ᱫᱚ 8 ᱱᱚᱢᱵᱚᱨ᱾ ᱱᱚᱣᱟ 8 ᱱᱚᱢᱵᱚᱨ ᱠᱷᱚᱱ ᱫᱚ ᱢᱤᱫᱴᱟᱝ ᱟᱹᱰᱤ ᱪᱚᱨᱚᱠ ᱵᱟᱦᱟ ᱵᱚ ᱵᱮᱱᱟᱣ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱟᱞᱜᱟ ᱛᱮᱵᱚ ᱵᱮᱱᱟᱣᱮᱜᱼᱟ᱾ ᱱᱚᱜᱼᱚᱭ ᱟᱯᱮ ᱦᱚᱸ ᱱᱚᱝᱠᱟ ᱜᱮ ᱵᱮᱱᱟᱣ ᱛᱟᱵᱚ ᱯᱮ, ᱟᱹᱰᱤ ᱟᱞᱜᱟ ᱛᱮ᱾ ᱱᱚᱣᱟ ᱫᱚ 8 ᱱᱚᱢᱵᱚᱨ ᱠᱷᱚᱱ᱾ ᱱᱤᱛᱚᱜ ᱫᱚ 9 ᱱᱚᱢᱵᱚᱨ᱾ 9 ᱱᱚᱢᱵᱚᱨ ᱨᱮ ᱱᱤᱛᱚᱜ ᱵᱚ ᱵᱮᱱᱟᱣᱟ᱾ ᱧᱮᱞᱮᱭᱟ ᱵᱚ 9 ᱱᱚᱢᱵᱚᱨ ᱠᱷᱚᱱ ᱪᱤᱞᱤ ᱵᱮᱱᱟᱜ ᱠᱟᱱᱟᱭ᱾ 9 ᱱᱚᱢᱵᱚᱨ ᱠᱷᱚᱱ ᱫᱚ ᱱᱚᱜᱼᱚᱭ ᱧᱮᱞᱮ ᱛᱟᱵᱚ ᱯᱮ, 9 ᱱᱚᱢᱵᱚᱨ ᱠᱷᱚᱱ ᱱᱚᱜᱼᱚᱭ ᱵᱮᱱᱟᱜ ᱠᱟᱱᱟ᱾ ᱱᱩᱭ ᱡᱩᱫᱤ ᱟᱯᱮ ᱯᱮ ᱱᱩᱭᱟᱜ ᱧᱩᱛᱩᱢ ᱦᱚᱸᱯᱮ ᱵᱟᱰᱟᱭ ᱛᱟᱵᱚᱣᱟ, ᱛᱚᱵᱮ ᱠᱷᱟᱱ ᱫᱚ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚ ᱯᱮ᱾ ᱛᱚᱵᱮ ᱱᱚᱜᱼᱚᱭ ᱱᱚᱝᱠᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹ ᱨᱮᱜᱮᱧ ᱢᱩᱪᱟᱹᱫᱮᱜᱼᱟ᱾ ᱛᱚᱵᱮ ᱟᱯᱞᱳᱰ ᱟᱠᱟᱱ ᱵᱷᱤᱰᱤᱭᱳ ᱠᱚᱨᱮᱱᱟᱜ ᱞᱤᱝᱠ ᱫᱚ ᱰᱮᱥᱠᱨᱤᱯᱥᱚᱱ ᱵᱚᱠᱥ ᱨᱮᱯᱮ ᱧᱟᱢ ᱫᱟᱲᱮᱭᱟᱜ ᱛᱟᱵᱚᱣᱟ᱾ ᱚᱱᱟ ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜ ᱛᱟᱵᱚᱣᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮ ᱜᱚᱰ ᱡᱚᱦᱟᱨ᱾